ᱦᱩᱭᱩᱜᱼᱟ, ᱡᱮᱞᱟ ᱞᱮᱵᱮᱞ ᱦᱩᱭᱩᱜᱼᱟ, ᱨᱟᱡᱽ ᱞᱮᱵᱮᱞ ᱦᱩᱭᱩᱜᱼᱟ, ᱟᱨ ᱵᱟᱠᱷᱟᱱ ᱫᱮᱥ ᱞᱮᱵᱮᱞ ᱦᱩᱭᱩᱜᱼᱟ᱾ ᱚᱱᱟ ᱫᱚ ᱴᱟᱠᱟ ᱨᱮᱱᱟᱝ ᱮᱢᱟᱣᱩᱱᱴ ᱪᱮᱛᱟᱱ ᱨᱮ ᱰᱤᱯᱮᱱᱰᱟᱭ ᱡᱮ ᱟᱢ ᱚᱠᱟ ᱴᱟᱠᱟ ᱚᱠᱟ ᱠᱷᱚᱱ ᱠᱚ ᱮᱞᱚᱴᱟ᱾ ᱟᱵᱚ ᱫᱚᱵᱚ ᱵᱟᱲᱟᱭᱟ ᱡᱚᱛᱚ ᱡᱤᱱᱤᱥ ᱜᱮ ᱯᱚᱧᱪᱟᱭᱮᱛ ᱨᱮ ᱧᱟᱢᱚᱜᱼᱟ, ᱵᱟᱠᱷᱟᱱ ᱵᱞᱚᱠ ᱨᱮ ᱧᱟᱢᱚᱜᱼᱟ, ᱢᱮᱠᱥᱤᱢᱟᱢ ᱫᱚ ᱵᱞᱚᱠ ᱨᱮ᱾ ᱚᱱᱟ ᱵᱞᱚᱠ ᱨᱮ ᱡᱟᱦᱟᱸ ᱦᱤᱡᱩᱜ ᱠᱟᱱᱟ, ᱚᱱᱟ ᱴᱟᱠᱟ ᱫᱚ ᱠᱤᱱᱛᱩ ᱢᱤᱫᱴᱟᱝ ᱰᱤᱯᱟᱨᱴᱢᱮᱱᱴ ᱨᱮᱱᱟᱜ ᱴᱟᱠᱟ ᱫᱚ ᱵᱟᱝ ᱠᱟᱱᱟ᱾ ᱨᱳᱰ ᱵᱮᱱᱟᱜ ᱠᱟᱱᱟ ᱨᱳᱰ ᱰᱤᱯᱟᱨᱴᱢᱮᱱᱴ ᱨᱮᱭᱟᱜ, ᱮᱡᱩᱠᱮᱥᱚᱱ ᱨᱮᱱᱟᱜ ᱡᱟᱦᱟᱸ ᱛᱤᱱᱟᱹᱜ ᱜᱮ ᱠᱟᱹᱢᱤ ᱦᱩᱭᱩᱜ ᱠᱟᱱᱟ, ᱚᱸᱰᱮ ᱮᱡᱩᱠᱮᱥᱚᱱ ᱵᱤᱵᱷᱟᱜᱽ ᱨᱮᱱᱟᱜ ᱠᱟᱱᱟ᱾ ᱟᱵᱚ ᱚᱱᱠᱟᱱᱟᱜ ᱠᱟᱹᱢᱤ ᱥᱟᱞᱟᱜ ᱛᱤᱱᱟᱹᱜ ᱵᱟᱹᱱᱩᱜ ᱵᱚᱱᱟ ᱛᱚ, ᱥᱟᱹᱨᱤ ᱠᱟᱛᱷᱟ ᱫᱚ ᱛᱤᱱᱟᱹᱜ ᱢᱮᱱᱟᱜ ᱠᱚᱣᱟ? ᱵᱟᱹᱱᱩᱜ ᱠᱚᱣᱟ᱾ ᱟᱵᱚ ᱫᱚ ᱦᱩᱭ ᱫᱟᱲᱮᱭᱟᱜᱼᱟ, ᱪᱮᱫᱟᱜ ᱵᱟᱵᱚ ᱞᱟᱹᱭᱧᱟ, ᱢᱮᱱᱠᱷᱟᱱ ᱩᱭᱦᱟᱹᱨ ᱫᱚᱨᱠᱟᱨ ᱠᱟᱱᱟ, ᱱᱚᱣᱟ ᱦᱚᱸ ᱢᱤᱫᱴᱟᱝ ᱟᱹᱰᱤ ᱢᱟᱨᱟᱝ ᱟᱹᱥᱩᱞᱚᱜ ᱦᱚᱨᱟ ᱜᱮ ᱠᱟᱱᱟ, ᱡᱟᱦᱟᱸ ᱫᱚ ᱟᱵᱚ ᱵᱟᱵᱚ ᱠᱚᱨᱟᱣᱮᱫᱼᱟ᱾ TCS, ᱟᱹᱰᱤ ᱦᱚᱲ ᱯᱮ ᱠᱟᱹᱢᱤ ᱠᱟᱱᱟ᱾ ᱛᱤᱱᱟᱹᱜ ᱦᱚᱲ ᱯᱮ ᱠᱟᱹᱢᱤ ᱠᱟᱱᱟ ᱞᱟᱹᱭ ᱯᱮ ᱢᱟ, TCS ᱨᱮ ᱱᱚᱰᱮ ᱠᱷᱚᱱ? ᱟᱨ ᱵᱟᱝ, ᱡᱟᱠ, ᱩᱱᱠᱩ ᱫᱚᱠᱚ ᱢᱟᱥᱴᱟᱨ ᱜᱚᱫ ᱟᱠᱟᱱᱟ᱾ TCS ᱫᱚ ᱪᱮᱫ ᱠᱟᱱᱟ? ᱴᱨᱟᱭᱵᱟᱞ ᱠᱟᱞᱪᱟᱨ ᱥᱮᱱᱴᱟᱨ ᱪᱮᱫ ᱠᱟᱱᱟ? ᱥᱟᱶᱛᱟ ᱪᱮᱫᱟᱜ? ᱦᱮᱸ, ᱵᱟᱝ, ᱴᱮᱠᱥ ᱫᱚ ᱠᱟᱴᱟᱜ ᱛᱟᱭᱟ᱾ ᱴᱮᱠᱥ ᱨᱮᱱᱟᱜ ᱴᱟᱠᱟ ᱛᱮᱜᱮ ᱛᱚ ᱚᱱᱟ ᱟᱡ ᱮ ᱪᱟᱞᱟᱣᱮᱫᱼᱟ᱾ ᱥᱤᱥᱴᱮᱢ ᱫᱚ ᱱᱚᱣᱟ ᱠᱟᱱᱟ, ᱱᱚᱜᱼᱚᱭ ᱡᱮ ᱯᱨᱚᱡᱮᱠᱴ ᱠᱚ ᱚᱰᱚᱠᱚᱜᱼᱟ, ᱭᱟ ᱛᱚ ᱟᱢ ᱤᱱᱰᱤᱵᱷᱤᱡᱩᱣᱟᱞ ᱮᱢ ᱚᱰᱚᱠᱟ, ᱟᱨ ᱵᱟᱝᱠᱷᱟᱱ NGO ᱢᱟᱫᱽᱫᱷᱚᱢ ᱛᱮᱢ ᱚᱰᱚᱠᱟ᱾ ᱟᱥᱮᱠᱟ ᱫᱚ ᱪᱮᱫ ᱠᱟᱱᱟ? ᱢᱤᱫᱴᱟᱝ NGO᱾ TCS ᱫᱚ ᱪᱮᱫ ᱠᱟᱱᱟ? ᱢᱤᱫᱴᱟᱝ NGO ᱠᱟᱱᱟ᱾ ᱟᱯᱮ ᱵᱮᱥ ᱴᱷᱤᱠ ᱚᱱᱟ ᱨᱮᱱᱟᱝ ᱧᱮᱞ ᱯᱮ, ᱱᱚᱣᱟ ᱠᱚᱫᱚ ᱡᱚᱛᱚ ᱢᱤᱫᱴᱟᱝ NGO act ᱛᱮ ᱭᱟ ᱛᱚ ᱴᱨᱟᱥᱴ ᱠᱟᱱᱟ, ᱭᱟ ᱛᱚ ᱥᱳᱥᱟᱭᱴᱤ ᱠᱟᱱᱟ᱾ ᱥᱟᱨ ᱮ ᱞᱟᱹᱭ ᱠᱮᱜᱼᱟ ᱥᱮ ᱮᱱ ᱦᱤᱞᱳᱜ, ᱦᱮᱸ, ᱴᱨᱟᱥᱴ ᱥᱳᱥᱟᱭᱴᱤ, ᱤᱧ ᱫᱚ ᱚᱱᱛᱮ ᱫᱚ ᱵᱟᱹᱧ ᱪᱟᱞᱟᱜᱼᱟ᱾ ᱢᱤᱢᱤᱫᱴᱟᱝ ᱡᱟᱦᱟᱸ ᱮᱠᱴ ᱛᱮᱜᱮ ᱨᱮᱡᱤᱥᱴᱨᱮᱥᱚᱱᱚᱜᱼᱟ᱾ ᱟᱯᱮ ᱯᱮ ᱵᱟᱲᱟᱭᱟ, ᱟᱵᱚ ᱫᱚ ᱡᱚᱛᱚ ᱟᱹᱫᱤᱵᱟᱹᱥᱤ ᱠᱟᱱᱟ ᱵᱚ, ᱦᱮᱸ? Ministry of Tribal Affairs, central ᱜᱚᱵᱷᱢᱮᱱᱴᱟᱜ NGO ᱯᱟᱦᱴᱟ ᱦᱟᱨ ᱥᱟᱞ ᱛᱤᱱᱟᱹᱜ ᱴᱟᱠᱟ ᱠᱷᱚᱨᱚᱪᱚᱜ ᱠᱟᱱᱟ, ᱚᱠᱟ ᱥᱴᱮᱴ ᱨᱮ ᱚᱠᱚᱭ ᱛᱤᱱᱟᱹᱜ ᱴᱟᱠᱟ ᱠᱚ ᱚᱰᱚᱠᱮᱜᱼᱟ, ᱱᱚᱣᱟ ᱠᱷᱚᱵᱚᱨ ᱯᱮ ᱦᱟᱛᱟᱣ ᱟᱠᱟᱫᱼᱟ? ᱵᱟᱵᱚ ᱦᱟᱛᱟᱣ ᱟᱠᱟᱫᱼᱟ᱾ ᱪᱮᱫᱟᱜ ᱵᱟᱵᱚ ᱦᱟᱛᱟᱣ ᱟᱠᱟᱫᱼᱟ, ᱱᱚᱣᱟ ᱫᱚ ᱟᱯᱮ ᱦᱚᱸ ᱩᱭᱦᱟᱹᱨ ᱯᱮ᱾ ᱚᱱᱟ ᱟᱵᱚ ᱢᱤᱫᱴᱮᱡ NGO ᱵᱮᱱᱟᱣ ᱠᱟᱛᱮᱫ, NGO ᱨᱮᱱᱟᱜ ᱥᱤᱥᱴᱮᱢ ᱢᱮᱱᱟᱜᱼᱟ, ᱢᱤᱱᱤᱢᱟᱢ 3 ᱥᱟᱞ ᱪᱟᱞᱟᱣ ᱦᱩᱭᱩᱜᱼᱟ, ᱚᱱᱟ ᱨᱮᱱᱟᱜ ᱟᱹᱰᱤ ᱠᱤᱪᱷᱩ ᱯᱮᱯᱟᱨᱥ, ᱱᱚᱣᱟ ᱠᱚᱫᱚ ᱯᱮᱯᱟᱨ ᱣᱟᱨᱠᱥ ᱠᱟᱱᱟ, ᱟᱨ ᱚᱱᱟ ᱨᱮᱱᱟᱜ ᱨᱤᱯᱳᱨᱴ, ᱱᱚᱣᱟ ᱠᱚ ᱴᱷᱤᱠ ᱴᱷᱟᱠᱮᱢ ᱫᱚᱦᱚ ᱞᱮᱠᱷᱟᱱ ᱟᱢ ᱦᱚᱸ ᱮᱯᱞᱟᱭ ᱫᱚᱢ ᱫᱟᱲᱮᱭᱟᱜᱼᱟ᱾ ᱱᱚᱣᱟ ᱠᱚ ᱵᱟᱵᱚ ᱪᱚᱨᱪᱟ ᱟᱠᱟᱜᱼᱟ᱾ ᱤᱧ ᱱᱟᱥᱮᱱᱟᱜ ᱚᱱᱟ ᱨᱮᱱᱟᱜ ᱤᱭᱟᱹᱛᱮ ᱤᱧ ᱞᱟᱹᱭ ᱟᱯᱮ ᱠᱟᱱᱟ, ᱟᱯᱮ ᱦᱟᱦᱟᱲᱟᱜ ᱟᱯᱮ, ᱟᱨ ᱚᱠᱚᱭ ᱠᱚ ᱚᱰᱚᱠᱮᱜᱼᱟ, ᱱᱚᱣᱟ ᱯᱮ ᱟᱸᱡᱚᱢ ᱞᱮᱠᱷᱟᱱ ᱢᱟ ᱟᱨᱚ ᱵᱚᱦᱚᱜ ᱵᱟᱹᱲᱤᱡᱚᱜᱼᱟ᱾ ᱩᱱᱠᱩ ᱫᱚᱯᱮ ᱴᱷᱤᱠᱟᱹ ᱠᱚᱣᱟ᱾ ᱟᱵᱚ ᱡᱩᱫᱤ 2016-17 ᱯᱷᱟᱭᱱᱮᱱᱥᱤᱭᱟᱞ ᱤᱭᱟᱨ ᱧᱮᱞ ᱯᱮ ᱱᱟᱦᱟᱜ, ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ ᱡᱟᱦᱟᱸ, ᱚᱱᱟᱨᱮ NGO ᱵᱟᱠᱷᱨᱟ ᱛᱮ ᱡᱟᱦᱟᱸ ᱟᱠᱚᱣᱟᱜ, ᱢᱟᱥᱮ ᱡᱟᱦᱟᱸᱭ ᱜᱮ ᱠᱟᱹᱡ ᱫᱟᱜ ᱮᱢ ᱯᱮ᱾ ᱟᱠᱚᱣᱟᱜ ᱰᱤᱯᱟᱨᱴᱢᱮᱱᱴ ᱨᱮ ᱡᱟᱦᱟᱸ ᱠᱚ ᱠᱟᱹᱢᱤᱭᱟ, ᱚᱱᱟ ᱢᱟᱠᱚ ᱠᱟᱹᱢᱤᱭᱟ, ᱢᱮᱱᱠᱷᱟᱱ ᱚᱸᱰᱮ ᱠᱷᱚᱱ ᱦᱚᱸᱛᱚ NGO ᱢᱤᱫᱴᱤᱡ ᱮᱞᱚᱴᱚᱜᱼᱟ᱾ NGO ᱠᱚᱫᱚ ᱱᱩᱱᱟᱹᱜ ᱴᱟᱠᱟ ᱞᱮ ᱮᱢᱟ ᱠᱚᱣᱟ᱾ ᱛᱤᱱᱟᱹᱜ ᱴᱟᱠᱟ ᱠᱚ ᱮᱢ ᱟᱠᱟᱫ ᱠᱚᱣᱟ ᱟᱨ ᱚᱠᱚᱭ ᱠᱚ ᱮᱢ ᱟᱠᱟᱫ ᱠᱚᱣᱟ? ᱡᱷᱟᱲᱠᱷᱚᱸᱰ ᱨᱮᱱᱟᱝ ᱤᱧ ᱞᱟᱹᱭ ᱟᱯᱮ ᱠᱟᱱᱟ, ᱯᱩᱨᱟᱹ ᱚᱞ ᱳᱵᱷᱟᱨ ᱤᱱᱰᱤᱭᱟ ᱨᱮᱱᱟᱜ ᱢᱮᱱᱟᱜᱼᱟ, ᱤᱧ ᱫᱚ ᱥᱩᱫᱷᱩ ᱡᱷᱟᱲᱠᱷᱚᱸᱰ ᱨᱮᱱᱟᱝ ᱤᱧ ᱞᱟᱹᱭ ᱟᱯᱮ ᱠᱟᱱᱟ᱾ 2017, second and final installment for the year, ᱱᱚᱣᱟ ᱫᱚ ᱚᱠᱚᱭᱟᱜ ᱠᱟᱱᱟ? ᱦᱟᱯᱮ, ᱚᱠᱚᱭᱟᱜ ᱠᱟᱱᱟ ᱵᱟᱹᱧ ᱴᱷᱤᱠᱟᱹᱭᱮᱫᱼᱟ᱾ Full and final installment for the year 14-15 to Bharat Sevashram Sangh Sonari Unit, ᱚᱠᱟᱨᱮ ᱢᱮᱱᱟᱜᱼᱟ? ᱢᱟ ᱱᱟᱦᱟᱜ ᱧᱮᱞ ᱯᱮ, ᱛᱤᱱᱟᱹᱜ ᱠᱚ ᱮᱢ ᱟᱠᱟᱫ ᱠᱚᱣᱟ? 132 ᱞᱟᱠᱷ, ᱢᱟᱱᱮ 1 ᱠᱟᱨᱳᱲ 32 ᱞᱟᱠᱷ᱾ ᱚᱠᱟᱨᱮ ᱢᱮᱱᱟᱜᱼᱟ ᱥᱳᱱᱟᱨᱤ? ᱤᱧ ᱫᱚ ᱵᱟᱹᱧ ᱧᱮᱞ ᱟᱠᱟᱫᱼᱟ᱾ ᱥᱳᱱᱟᱨᱤ ᱨᱮ ᱡᱟᱦᱟᱸ ᱵᱷᱟᱨᱚᱛ ᱥᱮᱵᱟᱥᱨᱚᱢ ᱥᱚᱝᱜᱷ ᱢᱮᱱᱟᱜᱼᱟ᱾ ᱤᱱᱟᱹ ᱯᱚᱨᱮ ᱯᱷᱚᱨ ᱨᱟᱱᱤᱝ ᱮᱱᱰ ᱢᱮᱱᱴᱮᱱᱮᱱᱥ, ᱦᱟᱯᱮ, ᱡᱷᱟᱲᱠᱷᱚᱸᱰ ᱵᱟᱞᱟᱧ ᱚᱠᱟ ᱠᱮᱜᱼᱟ᱾ GIA to Bharat Sevashram Sangh, Dumka branch, Will Pathra. ᱫᱩᱢᱠᱟ ᱨᱮ ᱚᱠᱟ ᱨᱮᱪᱚ ᱯᱟᱛᱷᱨᱟ ᱢᱮᱱᱟᱜᱼᱟ, ᱵᱷᱟᱨᱚᱛ ᱥᱮᱵᱟᱥᱨᱚᱢ ᱥᱚᱝᱜᱷ ᱠᱚᱣᱟᱜ ᱢᱮᱱᱟᱜᱼᱟ, ᱩᱱᱠᱩ ᱠᱚ ᱧᱟᱢ ᱟᱠᱟᱫ 70 ᱞᱟᱠᱷ᱾ Full and final installment for the year 2014-15, Bharat Sevashram Sangh, Pakur branch, 21 lakh. To Ramakrishna Mission Tuberculosis auditorium for running and maintenance of the ongoing project of 70 bedded hospital and dispensary at village, 102 lakh. To Ramakrishna Mission Tuberculosis Sanatorium, 36 lakh. To Ramakrishna Mission Vivekananda, 18 lakh. To Bharat Sevashram Sangh under the scheme of development of particularly vulnerable tribal groups, 200 lakh. ᱱᱚᱣᱟ ᱫᱚ ᱢᱤᱫᱴᱟᱝ ᱤᱭᱟᱹ ᱨᱮᱱᱟᱝ ᱤᱧ ᱞᱟᱹᱭᱟᱫ ᱯᱮᱭᱟ, ᱱᱚᱝᱠᱟ ᱜᱚᱴᱟ ᱜᱮ ᱢᱮᱱᱟᱜᱼᱟ᱾ ᱡᱟᱦᱟᱸ ᱥᱚᱝᱥᱛᱷᱟ ᱠᱚᱧ ᱞᱟᱹᱭ ᱠᱮᱜᱼᱟ, ᱚᱱᱟ ᱫᱚ ᱚᱠᱚᱭ ᱠᱚᱣᱟᱜ ᱥᱚᱝᱥᱛᱷᱟ ᱠᱟᱱᱟ, ᱢᱟ ᱞᱟᱹᱭ ᱯᱮ᱾ ᱵᱟᱲᱟᱭ ᱜᱮᱭᱟ ᱯᱮ, ᱩᱱᱟᱹᱜ ᱠᱷᱩᱞᱟᱹᱣ ᱨᱮᱱᱟᱝ ᱫᱚᱨᱠᱟᱨ ᱵᱟᱹᱱᱩᱜᱼᱟ᱾ ᱟᱹᱫᱤᱵᱟᱹᱥᱤ ᱠᱚᱣᱟᱜ ᱵᱤᱠᱟᱥ ᱧᱩᱛᱩᱢ ᱛᱮ ᱡᱟᱦᱟᱸ ᱴᱟᱠᱟ ᱮᱞᱚᱴᱚᱜ ᱠᱟᱱᱟ, ᱚᱱᱟ ᱫᱚ ᱚᱠᱚᱭ ᱠᱚ ᱦᱟᱛᱟᱣ ᱡᱚᱝ ᱠᱟᱱᱟ? ᱩᱱᱠᱩ ᱡᱟᱦᱟᱸᱭ ᱫᱚ ᱟᱵᱚᱣᱟᱜ ᱵᱤᱨᱳᱫᱷ ᱨᱮ ᱵᱟᱨ ᱵᱟᱨ ᱠᱚ ᱠᱟᱹᱢᱤ ᱠᱟᱱᱟ᱾ ᱟᱨ ᱟᱵᱚ ᱫᱚ ᱪᱮᱫ ᱵᱚ ᱪᱤᱠᱟᱹᱭᱮᱫᱼᱟ? ᱪᱟᱦᱟᱵ ᱟᱠᱟᱫ ᱵᱚ᱾ ᱠᱟᱨᱚᱱ ᱫᱚ ᱵᱟᱵᱚ ᱪᱚᱨᱪᱟᱭᱮᱫᱼᱟ, ᱵᱟᱵᱚ ᱪᱚᱨᱪᱟᱭᱮᱫᱼᱟ᱾ ᱚᱱᱟ ᱫᱚ ᱯᱨᱚᱡᱮᱠᱴ ᱢᱟᱫᱽᱫᱷᱚᱢ ᱛᱮᱜᱮ ᱢᱮᱱᱟᱜᱼᱟ, ᱚᱱᱟ ᱨᱮᱱᱟᱝ ᱟᱹᱰᱤ ᱨᱚᱠᱚᱢ ᱯᱨᱚᱥᱮᱥ ᱢᱮᱱᱟᱜᱼᱟ᱾ ᱦᱚᱞᱟ ᱡᱟᱦᱟᱸᱭ ᱥᱚᱧᱡᱚᱭ ᱦᱮᱡ ᱞᱮᱱᱟ, ᱩᱱᱤ ᱦᱚᱸ, ᱩᱱᱠᱩ ᱫᱚ TCS ᱪᱮᱫ ᱪᱚᱠᱚ ᱡᱚᱢᱟᱭᱮᱫᱼᱟ, ᱦᱚᱞᱟ ᱚᱱᱟᱜᱮ ᱞᱟᱹᱭᱟᱹᱧ ᱠᱟᱱ ᱛᱟᱦᱮᱸᱫ᱾ ᱧᱮᱞ ᱯᱮ, ᱠᱤᱪᱷᱩᱜᱟᱱ ᱡᱤᱱᱤᱥ ᱤᱧ ᱮᱦᱚᱵ ᱨᱮ ᱢᱤᱫᱴᱟᱝ ᱡᱤᱱᱤᱥ ᱤᱧ ᱢᱮᱛᱟᱫ ᱯᱮ ᱛᱟᱦᱮᱸᱫ, ᱮᱦᱚᱵ ᱡᱟᱦᱟᱸ ᱯᱷᱟᱥᱴ ᱦᱤᱞᱳᱜ ᱢᱤᱫ ᱫᱷᱟᱣ ᱠᱤᱪᱷᱩᱜᱟᱱ ᱠᱟᱛᱷᱟᱧ ᱨᱚᱲ ᱞᱮᱜᱼᱟ, ᱯᱨᱮᱡᱮᱱᱴᱮᱥᱚᱱ ᱱᱤᱭᱟᱹ᱾ ᱟᱵᱚ ᱯᱨᱮᱡᱮᱱᱴᱮᱥᱚᱱ ᱱᱤᱭᱟᱹ ᱵᱟᱵᱚ ᱪᱟᱨᱪᱟ ᱟᱠᱟᱫᱼᱟ ᱟᱨ ᱯᱨᱮᱡᱮᱱᱴᱮᱥᱚᱱ ᱢᱮᱛᱷᱚᱰ ᱠᱚ ᱵᱟᱵᱚ ᱪᱟᱨᱪᱟᱭᱮᱫᱼᱟ᱾ ᱯᱨᱚᱵᱞᱮᱢ ᱫᱚ ᱱᱚᱣᱟ ᱡᱟᱭᱜᱟ ᱨᱮ᱾ ᱢᱤᱫᱴᱟᱝ ᱡᱩᱫᱤ ᱟᱢ ᱯᱨᱚᱡᱮᱠᱴ ᱮᱢ ᱠᱷᱚᱡᱟ, ᱟᱢ ᱯᱨᱚᱡᱮᱠᱴ ᱨᱮ ᱞᱟᱹᱭ ᱦᱩᱭ ᱟᱢᱟ ᱡᱮ ᱟᱢ ᱪᱮᱫᱟᱜ ᱮᱢ ᱠᱷᱚᱡ ᱫᱚᱨᱠᱟᱨᱚᱜ ᱠᱟᱱᱟ, ᱪᱮᱠᱟᱭᱟᱢ, ᱚᱠᱚᱭ ᱟᱛᱮᱢ ᱠᱟᱹᱢᱤᱭᱟ, ᱚᱱᱟ ᱠᱟᱹᱢᱤ ᱞᱮᱠᱷᱟᱱ ᱯᱟᱵᱽᱞᱤᱠ ᱪᱮᱫ ᱯᱨᱚᱯᱷᱤᱴ ᱦᱩᱭᱩᱜᱼᱟ, ᱜᱚᱵᱷᱢᱮᱱᱴᱟᱜ ᱪᱮᱫ ᱯᱨᱚᱯᱷᱤᱴ ᱦᱩᱭᱩᱜᱼᱟ, ᱟᱢ ᱡᱚᱛᱚ ᱡᱤᱱᱤᱥ ᱚᱞ ᱠᱟᱛᱮ ᱚᱱᱟ ᱡᱚᱢᱟ ᱦᱩᱭᱩᱜᱼᱟ, ᱚᱱᱟ ᱨᱮᱱᱟᱜ ᱫᱟᱭᱤᱛᱛᱚ ᱚᱠᱚᱭᱮ ᱦᱟᱛᱟᱣᱟ? ᱟᱢ ᱡᱮ ᱫᱟᱭᱤᱛᱛᱚᱭ ᱮᱢᱟᱢᱟ, ᱟᱢ ᱚᱱᱟ ᱫᱟᱭᱤᱛᱛᱚ ᱨᱮᱱ ᱡᱳᱜᱽᱜᱚ ᱠᱟᱱᱟᱢ ᱛᱚ? ᱟᱢ ᱪᱮᱫ ᱮᱢ ᱫᱮᱠᱷᱟᱣᱟ? ᱤᱱᱰᱤᱵᱷᱤᱡᱩᱣᱟᱞ ᱦᱩᱭ ᱫᱟᱲᱮᱭᱟᱜᱼᱟ, NGO ᱢᱟᱫᱽᱫᱷᱚᱢ ᱛᱮᱦᱚᱸ ᱦᱩᱭ ᱫᱟᱲᱮᱭᱟᱜᱼᱟ᱾ ᱱᱚᱝᱠᱟ ᱜᱮ ᱟᱵᱚ ᱵᱚ ᱪᱟᱨᱪᱟᱭᱮᱜᱼᱟ᱾ ᱤᱧ ᱥᱟᱯᱳᱡᱽ ᱢᱤᱫᱴᱟᱝ ᱠᱟᱛᱷᱟᱧ ᱞᱟᱹᱭᱮᱜᱼᱟ, ᱦᱮᱸ, ᱟᱵᱚ ᱟᱹᱛᱩ ᱨᱮ ᱟᱭᱳ ᱦᱚᱲ ᱠᱚ ᱟᱹᱰᱤ ᱨᱚᱠᱚᱢ ᱥᱚᱢᱚᱥᱥᱟ ᱛᱟᱠᱚ ᱦᱩᱭᱩᱜ ᱠᱟᱱᱟ, ᱟᱹᱰᱤ ᱨᱚᱠᱚᱢ ᱥᱚᱢᱚᱭ ᱨᱮ᱾ ᱟᱯᱮ ᱟᱭᱳ ᱦᱚᱲ ᱠᱟᱱᱟ ᱯᱮ, ᱟᱯᱮ ᱫᱚᱯᱮ ᱵᱩᱡᱟ᱾ ᱥᱟᱯᱳᱡᱽ ᱟᱭᱳ ᱦᱚᱲ ᱠᱚ ᱱᱤᱭᱮ ᱢᱤᱫᱴᱟᱝ ᱵᱚ ᱠᱟᱹᱢᱤ ᱠᱟᱱᱟ, ᱪᱮᱫ ᱪᱮᱫ ᱫᱚᱨᱠᱟᱨ, ᱛᱤᱱᱟᱹᱜ ᱫᱚᱨᱠᱟᱨ, ᱡᱟᱦᱟᱸ ᱫᱚ ᱟᱹᱛᱩ ᱫᱤᱥᱚᱢ ᱨᱮ ᱢᱮᱱᱟᱜᱼᱟ, ᱚᱱᱟ ᱴᱟᱠᱟ ᱞᱟᱹᱜᱤᱫ ᱟᱵᱚ ᱡᱩᱫᱤ ᱯᱷᱟᱱᱰ ᱵᱚ ᱠᱚᱭᱟ, ᱟᱢ ᱚᱱᱟ ᱯᱩᱨᱟᱹ ᱯᱨᱚᱡᱮᱠᱴ ᱵᱮᱱᱟᱣ ᱦᱩᱭ ᱟᱢᱟ᱾ ᱮᱦᱚᱵ ᱢᱟ ᱱᱚᱣᱟ, ᱚᱱᱟ ᱯᱨᱚᱡᱮᱠᱴ ᱨᱮ ᱟᱢ ᱱᱚᱣᱟ ᱵᱩᱡᱷᱟᱹᱣ ᱦᱚᱪᱚ ᱦᱩᱭᱩᱜᱼᱟ ᱡᱮ ᱱᱚᱣᱟ ᱫᱚ ᱣᱟᱡᱤᱵ ᱰᱤᱢᱟᱱᱰ ᱠᱟᱱᱟ᱾ ᱮᱦᱚᱵ᱾ ᱫᱚᱥᱟᱨ ᱫᱚ, ᱡᱚᱠᱷᱚᱱ ᱟᱢ ᱚᱸᱰᱮᱢ ᱡᱚᱢᱟ ᱠᱮᱜᱼᱟ, ᱯᱨᱚᱛᱤᱴᱤ, ᱪᱮᱫ ᱤᱧ ᱢᱮᱱᱟ, ᱤᱭᱟᱹ ᱱᱟᱦᱟᱜ, ᱢᱟᱱᱮ ᱡᱟᱦᱟᱸ ᱠᱚ ᱱᱚᱣᱟ ᱵᱳᱨᱰ ᱠᱟᱱᱟ ᱥᱮ ᱱᱚᱣᱟ ᱢᱤᱱᱤᱥᱴᱨᱤ ᱠᱟᱱᱟ, ᱡᱟᱦᱟᱸᱭ ᱵᱟᱝ ᱡᱟᱦᱟᱸᱭ ᱢᱤᱱᱤᱥᱴᱨᱤᱭᱟᱜ ᱟᱱᱰᱟᱨ ᱨᱮ ᱥᱮ ᱱᱮᱛᱟ ᱠᱚᱣᱟᱜ ᱟᱱᱰᱟᱨ ᱨᱮ ᱛᱟᱦᱮᱱᱟ᱾ ᱟᱢ ᱩᱱᱠᱩ ᱥᱟᱞᱟᱜ ᱛᱤᱱᱟᱹᱜ ᱞᱤᱝᱠ ᱛᱟᱢ ᱢᱮᱱᱟᱜᱼᱟ, ᱱᱚᱣᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱟᱢ ᱡᱩᱫᱤ ᱩᱱᱤ ᱵᱟᱢ ᱵᱩᱡᱷᱟᱹᱣ ᱦᱚᱪᱚ ᱫᱟᱲᱮᱭᱟᱭᱟ, ᱛᱟᱦᱚᱞᱮ ᱯᱨᱚᱡᱮᱠᱴ ᱫᱚ ᱵᱟᱢ ᱧᱟᱢᱟ᱾ ᱠᱤᱪᱷᱩ ᱜᱟᱱ ᱤᱧ ᱩᱫᱟᱦᱚᱨᱚᱱ ᱤᱧ ᱞᱟᱹᱭ ᱟᱯᱮ ᱠᱟᱱᱟ᱾ ᱤᱧ ᱠᱚᱞᱮᱡᱽ ᱨᱮ ᱯᱷᱟᱥᱴ ᱴᱟᱭᱤᱢ ᱢᱤᱫᱴᱟᱝ ᱤᱭᱟᱹᱧ ᱟᱹᱜᱩ ᱠᱮᱜᱼᱟ, ᱥᱮᱢᱤᱱᱟᱨ ᱤᱧ ᱟᱹᱜᱩ ᱠᱮᱜᱼᱟ, ᱡᱚᱛᱚ ᱠᱚ ᱜᱚᱲᱚᱣᱟᱫᱤᱧᱟ, ᱴᱷᱤᱠ ᱜᱮᱭᱟ᱾ ᱥᱮᱠᱮᱱᱰ ᱴᱟᱭᱤᱢ ᱢᱤᱫᱴᱤᱡ ᱯᱨᱚᱡᱮᱠᱴ ᱤᱧ ᱵᱮᱱᱟᱣ ᱠᱮᱜᱼᱟ, ᱡᱚᱢᱟ ᱠᱮᱜᱼᱟᱹᱧ, ᱤᱭᱟᱹ ᱛᱟᱦᱮᱸ ᱠᱟᱱᱟ, ᱵᱮᱠᱣᱟᱨᱰ ᱠᱞᱟᱥᱮᱥ ᱨᱤᱧ ᱮᱢ ᱞᱮᱜᱼᱟ, ᱢᱤᱱᱤᱥᱴᱨᱤ ᱚᱯᱷ ᱵᱮᱠᱣᱟᱨᱰ ᱠᱞᱟᱥᱮᱥ᱾ ᱪᱟᱞᱟᱣ ᱮᱱᱟᱹᱧ, ᱢᱤᱱᱤᱥᱴᱟᱨᱮ ᱢᱤᱛᱟᱹᱧ ᱠᱟᱱᱟ, ᱤᱧᱤᱡ ᱯᱤ ᱮ ᱵᱩᱡᱷᱟᱹᱣ ᱮᱢ, ᱟᱨ ᱱᱚᱣᱟ ᱫᱚ ᱪᱮᱫ ᱠᱟᱱᱟ? ᱟᱠᱚᱨᱮᱱ ᱯᱤ ᱮ ᱠᱚ ᱛᱟᱦᱮᱱᱟ ᱛᱚ, ᱯᱤ ᱮ ᱫᱚ ᱚᱠᱚᱭᱮ ᱛᱟᱦᱮᱱᱟ? ᱡᱚᱛᱚ ᱫᱚ IAS ᱫᱚ ᱵᱟᱠᱚ ᱮᱢᱟ ᱠᱚᱣᱟ᱾ ᱥᱴᱮᱴ ᱨᱮᱱ ᱫᱚ ᱯᱟᱞᱮᱱ, ᱥᱴᱮᱴ ᱨᱮᱱ ᱡᱟᱦᱟᱸᱭ ᱤᱭᱟᱹ ᱠᱟᱱᱟ ᱠᱚ ᱥᱮ, ᱢᱟᱱᱮ JPSC ᱠᱷᱚᱱ ᱚᱰᱚᱠ ᱠᱚ, ᱩᱱᱠᱩ ᱠᱚ ᱯᱟᱞᱮᱱ ᱠᱚ ᱛᱟᱦᱮᱱᱟ, ᱤᱧ ᱫᱩᱧ ᱢᱮᱱᱟ᱾ ᱥᱮᱱᱴᱨᱟᱞ ᱠᱷᱚᱱ ᱫᱚ ᱥᱮᱠᱨᱮᱴᱟᱨᱤ ᱡᱟᱦᱟᱸᱭ ᱱᱟᱦᱟᱜ, ᱢᱟᱱᱮ ᱯᱤ ᱮ ᱛᱟᱭ ᱥᱮᱠᱨᱮᱴᱟᱨᱤ, ᱢᱟᱱᱮ ᱚᱱᱟ ᱠᱟᱹᱢᱤ ᱱᱟᱦᱟᱜ ᱡᱟᱦᱟᱸᱭ ᱧᱮᱞᱮᱜᱼᱟ, ᱢᱤᱱᱤᱥᱴᱟᱨ ᱫᱚ ᱢᱤᱱᱤᱥᱴᱟᱨ ᱠᱟᱱᱟᱭ, ᱠᱤᱱᱛᱩ ᱚᱱᱟ ᱠᱟᱹᱢᱤ ᱡᱟᱦᱟᱸ ᱛᱤᱱᱟᱹᱜ ᱰᱚᱠᱩᱢᱮᱱᱴᱮᱥᱚᱱ ᱠᱟᱹᱢᱤ ᱞᱟᱹᱜᱤᱫ ᱥᱮ ᱚᱱᱟ ᱯᱩᱨᱟᱹ ᱟᱡᱟᱜ ᱤᱭᱟᱹ ᱧᱮᱞ ᱞᱟᱹᱜᱤᱫ ᱢᱟ ᱤᱭᱟᱹ ᱠᱚ ᱛᱟᱦᱮᱱᱟ, IAS, ᱭᱟ ᱛᱚ IAS ᱠᱟᱱᱟᱭ, ᱭᱟ ᱛᱚ ᱥᱴᱮᱴ ᱨᱮᱱ ᱡᱟᱦᱟᱸᱭ ᱱᱟᱦᱟᱜ ᱥᱤᱵᱤᱞ ᱥᱟᱨᱵᱷᱤᱥ ᱥᱟᱨᱵᱷᱮᱱᱴ ᱠᱟᱱᱟᱭ, ᱩᱱᱠᱩ ᱠᱚ ᱛᱟᱦᱮᱱᱟ᱾ ᱩᱱᱤᱧ ᱵᱩᱡᱷᱟᱹᱣ ᱠᱮᱫᱮᱭᱟ, ᱴᱷᱤᱠ ᱜᱮᱭᱟ, ᱪᱮᱫ ᱦᱚᱸ ᱩᱱᱫᱚ ᱨᱤᱯᱞᱟᱭ ᱵᱟᱠᱚ ᱮᱢᱟᱫᱤᱧᱟ᱾ ᱡᱚᱠᱷᱚᱱᱤᱧ ᱨᱩᱣᱟᱹᱲ ᱮᱱᱟ, ᱠᱤᱪᱷᱩ ᱫᱤᱱ ᱯᱚᱨᱮ ᱠᱷᱟᱱ ᱠᱷᱚᱵᱚᱨᱤᱧ, ᱢᱟᱱᱮ ᱞᱮᱴᱟᱨ ᱦᱮᱡ ᱮᱱᱟ ᱡᱮ ᱟᱢ ᱡᱟᱦᱟᱸᱢ ᱠᱷᱚᱡᱽ ᱠᱟᱱᱟ, ᱟᱞᱮ ᱰᱤᱯᱟᱨᱴᱢᱮᱱᱴ ᱠᱷᱚᱱ ᱫᱚ ᱱᱚᱣᱟ ᱫᱚ ᱵᱟᱞᱮ ᱮᱢᱟ᱾ ᱱᱚᱰᱮ ᱧᱮᱞ ᱯᱮ, ᱵᱟᱨᱭᱟ ᱡᱤᱱᱤᱥ᱾ ᱯᱷᱟᱥᱴ, ᱤᱧ ᱡᱮᱧ ᱮᱯᱞᱟᱭ ᱞᱮᱜᱼᱟ, ᱧᱟᱢᱟᱹᱧ ᱥᱮ ᱵᱟᱹᱧ ᱧᱟᱢᱟ, ᱱᱚᱣᱟ ᱫᱚ ᱯᱚᱨᱮ ᱨᱮᱱᱟᱜ ᱠᱟᱛᱷᱟ, ᱢᱮᱱᱠᱷᱟᱱ ᱤᱧ ᱮᱯᱞᱟᱭ ᱞᱮᱜᱼᱟ᱾ ᱟᱡᱟᱜ ᱫᱟᱭᱤᱛᱛᱚ ᱠᱟᱱᱟ ᱡᱮ ᱩᱱᱤ ᱵᱟᱹᱧ ᱮᱢ ᱫᱟᱲᱮᱭᱟᱭ ᱠᱷᱟᱱ ᱞᱮᱴᱟᱨ ᱤᱧᱮ ᱨᱩᱣᱟᱹᱲᱟᱹᱧᱟ ᱡᱮ ᱤᱧ ᱵᱟᱹᱧ ᱫᱟᱲᱮᱭᱟᱜᱼᱟ᱾ ᱟᱵᱚ ᱛᱤᱱᱟᱹᱜ ᱵᱚ ᱠᱚᱭ ᱟᱠᱟᱫᱼᱟ, ᱢᱟ ᱞᱟᱹᱭ ᱯᱮ? ᱡᱟᱦᱟᱱᱟᱜ ᱵᱚ ᱠᱚᱭ ᱟᱠᱟᱫ ᱡᱟᱦᱟᱸᱭ ᱴᱷᱮᱱ? ᱢᱟᱱᱮ ᱯᱩᱨᱟᱹ, ᱢᱟᱱᱮ ᱪᱮᱫ ᱤᱧ ᱢᱮᱱᱟ, ᱯᱨᱚᱯᱟᱨ ᱪᱮᱱᱮᱞ ᱛᱮ ᱪᱟᱞᱟᱣ ᱠᱟᱛᱮᱫ ᱚᱱᱟ ᱢᱤᱫᱴᱟᱝ ᱤᱧ ᱞᱟᱹᱭᱟᱫ ᱯᱮᱭᱟ᱾ ᱥᱮᱠᱮᱱᱰ, ᱱᱚᱰᱮᱱᱟᱜ ᱤᱧ ᱞᱟᱹᱭ ᱟᱯᱮ ᱠᱟᱱᱟ᱾ ᱟᱥᱮᱠᱟ ᱨᱮᱱ ᱟᱵᱚᱨᱮᱱ ᱡᱟᱦᱟᱸ ᱛᱤᱱᱟᱹᱜ ᱜᱟᱹᱠᱷᱩᱲ ᱠᱚ ᱢᱮᱱᱟᱜ ᱠᱚᱣᱟ, CM ᱴᱷᱮᱱ ᱠᱚ ᱪᱟᱞᱟᱣ ᱞᱮᱱᱟ, ᱚᱱᱟ ᱫᱚ ᱟᱨᱦᱚᱸ ᱱᱟᱜ ᱠᱩᱞᱤ ᱠᱚᱯᱮ᱾ ᱡᱮ ᱡᱷᱟᱲᱠᱷᱚᱸᱰ ᱨᱮᱦᱚᱸ ᱥᱟᱦᱤᱛᱛᱚ ᱮᱠᱟᱰᱮᱢᱤ ᱢᱤᱫᱴᱟᱝ ᱦᱩᱭᱩᱜ ᱢᱟ, ᱡᱟᱦᱟᱸ ᱞᱮᱠᱟ ᱵᱮᱝᱜᱚᱞ ᱨᱮ ᱢᱮᱱᱟᱜᱼᱟ᱾ ᱟᱫᱚ ᱠᱚ ᱢᱮᱛᱟᱫ ᱠᱚᱣᱟ, ᱴᱷᱤᱠ ᱜᱮᱭᱟ, ᱟᱞᱮᱭᱤᱡ ᱡᱟᱦᱟᱸᱭ ᱱᱟᱦᱟᱜ ᱩᱱᱤ ᱡᱟᱦᱟᱸᱭ ᱥᱮᱠᱨᱮᱴᱟᱨᱤ ᱠᱟᱱᱟ, ᱪᱤᱯ ᱥᱮᱠᱨᱮᱴᱟᱨᱤ, ᱩᱱᱤ ᱵᱩᱡᱷᱟᱹᱣᱟᱭ ᱯᱮ ᱡᱮ ᱪᱮᱫᱟᱜ ᱫᱚᱨᱠᱟᱨ, ᱪᱮᱫ ᱪᱮᱛᱟᱱ ᱨᱮ ᱰᱤᱯᱮᱱᱰ ᱠᱮᱜᱼᱟᱭ, ᱛᱟᱦᱚᱞᱮ ᱞᱟᱹᱭ ᱯᱮ ᱢᱟ᱾ ᱱᱩᱠᱩᱣᱟᱜ ᱯᱨᱮᱡᱮᱱᱴᱮᱥᱚᱱ ᱪᱮᱛᱟᱱ ᱨᱮ ᱰᱤᱯᱮᱱᱰ ᱠᱮᱜᱼᱟᱭ ᱡᱮ ᱚᱱᱟ ᱧᱟᱢ ᱟᱵᱚ ᱥᱮ ᱵᱟᱵᱚ ᱧᱟᱢᱟ᱾ ᱪᱮᱫ ᱠᱚ ᱯᱨᱮᱡᱮᱱᱴᱮᱥᱚᱱ ᱟᱠᱟᱫᱼᱟ, ᱪᱮᱫ ᱠᱚ ᱪᱮᱠᱟ ᱟᱠᱟᱫᱼᱟ, ᱚᱱᱟ ᱠᱷᱚᱵᱚᱨ ᱫᱚ ᱤᱧ ᱴᱷᱮᱱ ᱵᱟᱹᱱᱩᱜ ᱟᱱᱟ᱾ ᱚᱱᱟ ᱫᱚ ᱦᱤᱡᱩᱜ ᱠᱟᱱ ᱫᱤᱱ ᱨᱮᱜᱮ ᱵᱟᱲᱟᱭᱚᱜᱼᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱵᱚ ᱡᱮ ᱡᱟᱦᱟᱱ ᱡᱤᱱᱤᱥ ᱜᱮᱵᱚ ᱯᱨᱮᱡᱮᱱᱴᱮᱜᱼᱟ, ᱚᱱᱟ ᱴᱷᱤᱠ ᱴᱷᱟᱠ ᱯᱨᱮᱡᱮᱱᱴ ᱵᱚ ᱜᱟᱱᱮᱜᱼᱟ ᱛᱚ ᱜᱚᱴᱟ? ᱡᱟᱦᱟᱸ ᱛᱤᱱᱟᱹᱜ ᱢᱤᱫ ᱫᱤᱱ, ᱢᱟᱱᱮ, ᱚᱰᱤᱴ ᱵᱚ ᱚᱰᱤᱴᱮᱜᱼᱟ ᱟᱹᱛᱩ ᱨᱮᱭᱟᱜ ᱡᱟᱦᱟᱱ ᱠᱟᱹᱢᱤ ᱨᱮᱜᱮ, ᱡᱟᱦᱟᱱᱟᱜ ᱜᱮᱵᱚ ᱠᱟᱹᱢᱤ ᱠᱟᱱᱟ, ᱚᱱᱟ ᱨᱮᱱᱟᱜ ᱢᱤᱫ ᱫᱷᱟᱣ ᱜᱟᱱ ᱵᱚ ᱚᱰᱤᱴᱮᱜᱼᱟ ᱡᱮ ᱱᱚᱣᱟ ᱡᱮᱞᱮ ᱠᱟᱹᱢᱤ ᱠᱟᱱᱟ, ᱱᱚᱣᱟ ᱛᱤᱱᱟᱹᱜ ᱵᱷᱟᱹᱜᱤᱜ ᱠᱟᱱᱟ, ᱵᱟᱭ ᱵᱷᱟᱹᱜᱤᱜ ᱠᱟᱱᱟ᱾ ᱵᱟᱹᱵᱩ, ᱟᱢ ᱟᱞᱚᱢ ᱟᱹᱲᱤᱥᱚᱜᱼᱟ, ᱟᱢ ᱡᱮ ᱡᱟᱦᱟᱸ ᱠᱚᱥᱪᱮᱱ ᱮᱢ ᱤᱭᱟᱹ ᱟᱠᱟᱫ, ᱴᱷᱤᱠ ᱜᱮ ᱠᱟᱱᱟ, ᱢᱮᱱᱠᱷᱟᱱ ᱚᱱᱟ ᱫᱚ ᱚᱠᱟ ᱠᱷᱚᱱ ᱨᱟᱠᱟᱵ ᱦᱤᱡᱩᱜ ᱦᱩᱭᱩᱜᱼᱟ, ᱱᱚᱣᱟ ᱦᱚᱸ ᱵᱩᱡᱷᱟᱹᱣ ᱦᱩᱭᱩᱜᱼᱟ᱾ ᱟᱵᱚ ᱫᱚ ᱵᱟᱵᱚ ᱩᱭᱦᱟᱹᱨᱮᱜᱼᱟ, ᱡᱟᱦᱟᱸ ᱠᱷᱟᱹᱛᱤᱨ ᱛᱮ ᱟᱵᱚ ᱧᱩᱛᱩᱢ ᱛᱮ ᱡᱟᱦᱟᱸ ᱛᱟᱦᱟᱸ ᱠᱟᱛᱷᱟ ᱠᱚ ᱨᱚᱲᱮᱫ ᱵᱚᱱᱟ, ᱨᱚᱲᱮᱫᱼᱟ ᱠᱚ, ᱯᱮᱯᱟᱨ ᱨᱮ ᱪᱷᱟᱯᱟᱜ ᱠᱟᱱᱟ, ᱦᱟᱸᱰᱮ ᱤᱭᱟᱹᱜ ᱠᱟᱱᱟ, ᱟᱵᱚ ᱚᱱᱟ ᱨᱮᱱᱟᱜ ᱢᱤᱫᱴᱟᱝ ᱦᱚᱸ ᱡᱟᱵᱟᱵ ᱵᱟᱵᱚ ᱮᱢ ᱫᱟᱲᱮᱭᱟᱜ ᱠᱟᱱᱟ᱾ ᱪᱮᱫᱟᱜ? ᱟᱵᱚᱣᱟᱜ ᱱᱤᱡᱮᱨᱟᱜ ᱤᱭᱟᱹ ᱵᱟᱹᱱᱩᱜ ᱟᱱᱟᱝ᱾ ᱠᱟᱞᱪᱟᱨ ᱱᱤᱭᱮ ᱠᱚ ᱨᱚᱲᱮᱫᱼᱟ, ᱡᱚᱛᱚ ᱱᱤᱭᱮ ᱛᱮ ᱠᱚ ᱨᱚᱲᱮᱫ ᱵᱚᱱᱟ᱾ ᱡᱚᱛᱚ ᱵᱤᱵᱷᱟᱜᱽ ᱨᱮ ᱴᱟᱠᱟ ᱢᱮᱱᱟᱜᱼᱟ᱾ ᱡᱟᱦᱟᱸ ᱛᱤᱱᱟᱹᱜ ᱠᱟᱞᱪᱟᱨᱟᱞ ᱪᱟᱨᱪᱟᱣ ᱠᱚ ᱡᱟᱦᱟᱸ ᱛᱤᱱᱟᱹᱜ ᱢᱮᱱᱟᱜ ᱠᱚᱣᱟ, ᱳᱭᱮᱥᱴ ᱵᱮᱝᱜᱚᱞ ᱢᱟ ᱥᱤᱞᱯᱤ ᱵᱷᱟᱛᱟ ᱢᱮᱱᱛᱮ ᱦᱚᱸ ᱢᱮᱱᱟᱜᱼᱟ ᱢᱤᱫᱴᱟᱝ᱾ ᱟᱹᱰᱤ ᱨᱚᱠᱚᱢ ᱯᱞᱟᱱᱤᱝ ᱢᱮᱱᱟᱜᱼᱟ, ᱡᱟᱦᱟᱸ ᱠᱷᱚᱱ ᱟᱵᱚ ᱫᱚ ᱯᱨᱚᱡᱮᱠᱴ ᱦᱟᱛᱟᱣ ᱠᱟᱛᱮᱫ ᱱᱤᱡᱮᱨᱟᱜ ᱦᱚᱸᱵᱚ ᱠᱚᱨᱟᱣ ᱫᱟᱲᱮᱭᱟᱜᱼᱟ, ᱥᱟᱶᱛᱟ ᱨᱮᱱᱟᱜ ᱦᱚᱸ ᱠᱤᱪᱷᱩ ᱠᱟᱹᱢᱤ ᱵᱚ ᱠᱚᱨᱟᱣ ᱫᱟᱲᱮᱭᱟᱜᱼᱟ᱾ ᱱᱚᱣᱟ ᱫᱚ ᱛᱤᱥ ᱥᱚᱢᱵᱷᱚᱵ ᱠᱟᱱᱟ? ᱡᱚᱠᱷᱚᱱ ᱟᱵᱚ ᱱᱚᱣᱟ ᱱᱤᱭᱮ ᱵᱚ ᱪᱟᱨᱪᱟᱭᱟ, ᱱᱚᱣᱟ ᱱᱤᱭᱮ ᱮᱣᱮᱨᱱᱮᱥ ᱵᱚ ᱦᱩᱭᱩᱜᱼᱟ᱾ ᱟᱯᱮ ᱞᱟᱹᱭ ᱯᱮ, ᱜᱟᱯᱟ ᱥᱤᱮᱢ ᱥᱟᱞᱟᱜ ᱧᱮᱯᱮᱞ ᱠᱚ ᱵᱷᱮᱡᱟ ᱤᱫᱤ ᱵᱚᱱ ᱞᱟᱹᱜᱤᱫ, ᱤᱧ ᱦᱚᱸᱧ ᱪᱟᱞᱟᱜ ᱠᱟᱱ ᱜᱮᱭᱟ ᱱᱟᱦᱟᱜ, ᱯᱟᱞᱮᱱᱤᱧ ᱢᱮᱱᱮᱜᱼᱟ, ᱠᱟᱨᱚᱱ ᱠᱚᱱᱯᱷᱟᱨᱢ ᱟᱹᱣᱨᱤᱧ ᱠᱚᱱᱯᱷᱟᱨᱢᱚᱜᱼᱟ᱾ ᱟᱯᱮ ᱩᱭᱦᱟᱹᱨ ᱯᱮ, ᱢᱤᱫᱴᱟᱝ ᱥᱤᱮᱢ, ᱥᱴᱮᱴ ᱨᱮᱱ ᱥᱤᱮᱢ ᱥᱟᱞᱟᱜ ᱟᱯᱮ ᱧᱮᱯᱮᱞ ᱨᱮᱱᱟᱜ ᱢᱚᱠᱟ ᱯᱮ ᱧᱟᱢ ᱟᱠᱟᱜᱼᱟ, ᱟᱯᱮ ᱪᱮᱫ ᱮᱢᱚᱱ ᱛᱟᱹᱭᱟᱨᱤ ᱠᱟᱛᱮ ᱯᱮ ᱪᱟᱞᱟᱜ ᱠᱟᱱᱟ ᱡᱮ ᱵᱟᱨ ᱠᱟᱛᱷᱟ ᱩᱱᱤ ᱯᱮ ᱞᱟᱹᱭᱮᱭᱟ? ᱢᱚᱪᱟ ᱠᱟᱛᱷᱟ ᱨᱮᱱᱟᱝ ᱛᱮᱦᱮᱧ ᱵᱷᱮᱞᱩ ᱵᱟᱹᱱᱩᱜᱼᱟ᱾ ᱱᱮᱛᱟ ᱠᱚᱣᱟᱜ ᱢᱚᱪᱟ ᱠᱟᱛᱷᱟ ᱟᱞᱚᱯᱮ ᱯᱟᱹᱛᱭᱟᱹᱣᱟᱜᱼᱟ ᱛᱤᱥ ᱦᱚᱸ, ᱚᱱᱛᱚᱛᱚ ᱱᱮᱛᱟ ᱠᱚᱣᱟᱜ ᱫᱚ᱾ ᱩᱱᱤ ᱫᱚᱢ ᱨᱚᱲ ᱠᱷᱟᱱ ᱠᱟᱜᱚᱡᱽ ᱠᱚᱞᱚᱢ ᱛᱮ ᱨᱚᱲ ᱢᱮ᱾ ᱪᱮᱫ ᱯᱮ ᱥᱟᱯᱲᱟᱣ ᱟᱠᱟᱱᱟ? ᱟᱯᱮ ᱢᱟᱠᱚ ᱞᱟᱹᱭᱟᱫ ᱯᱮ ᱦᱟᱱᱮ ᱛᱤᱥ ᱨᱮ ᱡᱮ ᱟᱯᱮ ᱥᱤᱮᱢ ᱴᱷᱮᱱ ᱧᱮᱯᱮᱞ ᱞᱮ ᱤᱫᱤ ᱯᱮᱭᱟ᱾ ᱟᱯᱮ ᱴᱷᱮᱱ ᱡᱟᱦᱟᱱᱟᱜ ᱥᱟᱯᱲᱟᱣ ᱢᱮᱱᱟᱜᱼᱟ ᱱᱤᱛᱚᱜ ᱦᱟᱹᱵᱤᱡ? ᱩᱱᱠᱩᱣᱟᱜ ᱫᱚ ᱟᱠᱚᱣᱟᱜ ᱟᱲᱟᱜ ᱠᱟᱜ ᱯᱮ᱾ ᱟᱯᱮᱭᱟᱜ ᱪᱮᱫ ᱢᱮᱱᱟᱜᱼᱟ? ᱜᱚᱢᱠᱮ ᱫᱚ ᱪᱮᱫᱟᱜ? ᱟᱯᱮᱭᱟᱜ ᱫᱚᱨᱠᱟᱨ ᱫᱚ ᱩᱱᱠᱩᱣᱟᱜ ᱥᱮ ᱟᱯᱮᱭᱟᱜ ᱫᱚᱨᱠᱟᱨ? ᱛᱟᱦᱚᱞᱮ ᱚᱠᱚᱭᱮ ᱮᱢᱟ? ᱩᱱᱠᱩ ᱡᱩᱫᱤ ᱵᱟᱠᱚ ᱮᱢᱟ, ᱛᱟᱦᱚᱞᱮ ᱟᱯᱮ ᱫᱚ ᱱᱚᱝᱠᱟ ᱜᱮᱯᱮ ᱛᱟᱦᱮᱱᱟ᱾ ᱪᱮᱫ ᱯᱮ ᱪᱮᱠᱟᱭᱟ, ᱤᱧ ᱫᱚ ᱵᱟᱹᱧ ᱞᱟᱹᱭ ᱟᱯᱮᱭᱟ᱾ ᱟᱯᱮ ᱩᱭᱦᱟᱹᱨ ᱯᱮ, ᱫᱚᱨᱠᱟᱨ ᱠᱟᱱᱟ᱾ ᱤᱧ ᱢᱟ ᱧᱮᱞ ᱯᱮ, ᱢᱤᱫᱴᱟᱝ ᱤᱭᱟᱹ ᱢᱮᱱᱟᱜᱼᱟ, ᱠᱟᱛᱷᱟ ᱢᱮᱱᱟᱜᱼᱟ ᱛᱚ, ᱢᱤᱫᱴᱤᱡ ᱦᱤᱱᱫᱤ ᱰᱟᱭᱞᱚᱜᱽ ᱤᱧ ᱢᱮᱱᱮᱫᱼᱟ ᱱᱟᱜ, ᱦᱮᱸ, ᱟᱨ ᱠᱟᱹᱡ ᱡᱚᱢᱚᱠ ᱵᱩᱡᱷᱟᱹᱜᱼᱟ᱾ ᱦᱤᱱᱫᱤ ᱥᱮᱨᱮᱧ ᱠᱟᱱᱟ, ᱰᱟᱭᱞᱚᱜᱽ ᱫᱚ ᱵᱟᱝ ᱠᱟᱱᱟ, ᱥᱮᱨᱮᱧ ᱠᱟᱱᱟ᱾ ᱫᱤᱞᱣᱟᱞᱮ ᱯᱷᱤᱞᱢ ᱯᱮ ᱧᱮᱞ ᱟᱠᱟᱫᱼᱟ? ᱦᱮᱸ, ᱚᱱᱟ ᱨᱮᱱᱟᱜ ᱥᱩᱯᱟᱨ ᱦᱤᱴ ᱥᱮᱨᱮᱧ ᱢᱤᱫᱴᱤᱡ ᱢᱮᱱᱟᱜᱼᱟ, "मौका मिलेगा तो हम बताएंगे तुम्हें कितना प्यार करते हैं सनम, हैं? दिल अपना चीर के हम दिखाएंगे तुम्हें कितना प्यार करते हैं सनम।" ᱱᱚᱣᱟ ᱫᱚ ᱢᱤᱫᱴᱮᱱ ᱠᱚᱵᱤᱛᱟ ᱨᱮᱱᱟᱝ ᱤᱧ ᱯᱩᱱᱭᱟᱹ ᱞᱟᱭᱤᱱ ᱤᱧ ᱥᱟᱵ ᱠᱮᱜᱼᱟ᱾ ᱚᱱᱟ ᱨᱮᱱᱟᱜ ᱢᱤᱱᱤᱝ ᱪᱮᱫ ᱮ ᱞᱟᱹᱭᱮᱜᱼᱟ? ᱢᱚᱠᱟ ᱡᱩᱫᱤᱧ ᱧᱟᱢᱟ, ᱮᱱᱠᱷᱟᱱᱤᱧ ᱞᱟᱹᱭᱟᱢᱟ ᱛᱤᱱᱟᱹᱜ ᱤᱧ ᱫᱩᱞᱟᱹᱲᱟᱢᱟ᱾ ᱟᱨ ᱡᱩᱫᱤ ᱢᱚᱠᱟ ᱜᱮ ᱵᱟᱹᱧ ᱧᱟᱢ ᱞᱮᱜᱼᱟ, ᱡᱚᱛᱚ ᱯᱷᱟᱹᱥᱩᱲ, ᱦᱮᱸ ᱥᱮ? ᱢᱚᱠᱟ ᱡᱩᱫᱤ ᱵᱟᱹᱧ ᱧᱟᱢ ᱞᱮᱜᱼᱟ, ᱯᱷᱟᱹᱥᱩᱲ᱾ ᱟᱯᱮ ᱥᱤᱮᱢ ᱥᱟᱞᱟᱜ ᱧᱮᱯᱮᱞ ᱨᱮᱱᱟᱜ ᱢᱚᱠᱟ ᱯᱮ ᱧᱟᱢᱮᱜᱼᱟ, ᱱᱚᱣᱟ ᱠᱷᱚᱱ ᱢᱟᱨᱟᱝ ᱪᱮᱫ ᱦᱩᱭ ᱫᱟᱲᱮᱭᱟᱜᱼᱟ? ᱮᱢᱱᱤ ᱛᱮᱫᱚ ᱪᱟᱞᱟᱜ ᱯᱮ ᱫᱩ, ᱵᱟᱯᱮ ᱧᱮᱯᱮᱞ ᱫᱟᱲᱮᱭᱟᱜᱼᱟ᱾ ᱱᱚᱣᱟ ᱫᱚ ᱟᱯᱮ ᱠᱚ ᱥᱩᱡᱳᱜᱽ ᱟᱯᱮ ᱠᱟᱱᱟ᱾ ᱠᱤᱪᱷᱩ ᱦᱚᱲ ᱠᱚ ᱠᱚᱥᱪᱟᱱᱮᱫ ᱛᱟᱦᱮᱸᱫ ᱡᱮ ᱟᱞᱮ ᱯᱟᱪᱮ ᱮᱴᱟᱜ ᱥᱮᱫ ᱵᱟᱯᱮ ᱰᱟᱦᱨᱟᱣᱮᱫ ᱞᱮᱭᱟ᱾ ᱟᱨᱮ ᱵᱷᱟᱹᱭ, ᱩᱱᱠᱩ ᱟᱠᱚᱣᱟᱜ ᱠᱟᱹᱢᱤ ᱦᱚᱪᱚ ᱟᱠᱚ ᱯᱮ, ᱟᱯᱮ ᱚᱸᱰᱮ ᱟᱯᱮᱭᱟᱜ ᱯᱷᱟᱭᱫᱟ ᱧᱟᱢ ᱯᱮ᱾ ᱦᱮᱸ? ᱟᱨ ᱵᱟᱠᱷᱟᱱ ᱟᱛᱟᱝ ᱟᱯᱮ, ᱫᱟᱬᱟᱱ ᱟᱯᱮ, ᱮᱱᱮᱡ ᱥᱮᱨᱮᱧ ᱟᱯᱮ ᱦᱚᱸ ᱟᱹᱰᱤ ᱱᱟᱯᱟᱭ, ᱟᱹᱰᱤ ᱱᱟᱯᱟᱭ, ᱵᱟᱥ ᱤᱱᱟᱹ ᱛᱮᱜᱮ ᱪᱟᱵᱟᱜᱼᱟ᱾ ᱟᱯᱮ ᱞᱮ ᱫᱚᱦᱚᱭᱟ ᱜᱚᱢᱠᱮ, ᱡᱮ ᱟᱹᱛᱩ ᱥᱠᱩᱞ ᱠᱷᱚᱱᱟᱜ ᱪᱮᱛᱟᱱ ᱥᱠᱩᱞ ᱦᱟᱹᱵᱤᱡ ᱟᱵᱚ ᱪᱤᱠᱤ ᱛᱮ ᱯᱟᱲᱦᱟᱣ ᱦᱩᱭᱩᱜ ᱢᱟ᱾ ᱩᱭᱦᱟᱹᱨ ᱯᱮ, ᱚᱱᱟ ᱫᱚ ᱟᱯᱮ ᱩᱭᱦᱟᱹᱨ ᱯᱮ, ᱚᱱᱟ ᱫᱚ ᱩᱭᱦᱟᱹᱨ ᱯᱮ, ᱵᱟᱠᱷᱟᱱ ᱜᱚᱢᱠᱮ ᱠᱚ ᱢᱤᱛᱟᱹᱧᱟ ᱟᱢ ᱩᱞᱴᱟᱹ ᱯᱟᱴᱷᱮᱢ ᱯᱟᱲᱦᱟᱣᱮᱫ ᱠᱚᱣᱟ᱾ ᱤᱧ ᱪᱮᱛᱟᱱ ᱨᱮ ᱵᱞᱮᱢ ᱦᱩᱭᱩᱜᱼᱟ᱾ ᱚᱱᱟ ᱫᱚ ᱟᱯᱮ ᱩᱭᱦᱟᱹᱨ ᱯᱮ, ᱟᱯᱮ ᱪᱮᱫ ᱯᱮ ᱠᱷᱚᱡᱽ ᱠᱟᱱᱟ᱾ ᱥᱤᱥᱴᱮᱢ ᱜᱮᱛᱚ ᱚᱱᱟ ᱠᱟᱱᱟ᱾ ᱦᱮᱸ, ᱥᱤᱥᱴᱮᱢ ᱫᱚ ᱚᱱᱟ ᱜᱮ ᱠᱟᱱᱟ ᱡᱮ ᱟᱢ ᱟᱹᱛᱩ ᱨᱮᱦᱚᱸ ᱡᱩᱫᱤ ᱡᱟᱦᱟᱱᱟᱜ ᱰᱤᱢᱟᱱᱰ ᱯᱮ ᱠᱚᱭᱟ, ᱚᱠᱚᱭ ᱠᱚᱠᱚ ᱠᱚᱭ ᱠᱟᱱᱟ, ᱛᱤᱱᱟᱹᱜ ᱦᱚᱲ ᱛᱮᱠᱚ ᱠᱚᱠᱚᱭ ᱠᱟᱱᱟ, ᱟᱹᱛᱩ ᱦᱚᱲᱮᱢ ᱥᱤᱜᱽᱱᱮᱪᱟᱨᱮᱫ ᱠᱷᱟᱱ ᱚᱱᱟ ᱨᱮᱱᱟᱜ ᱵᱷᱮᱞᱩ ᱜᱮ ᱢᱤᱫᱴᱤᱡ ᱟᱞᱟᱫᱟ᱾ ᱦᱮᱸᱥᱮ? ᱟᱯᱮ ᱦᱩᱭ ᱫᱟᱲᱮᱭᱟᱜᱼᱟ ᱡᱚᱛᱚ ᱦᱚᱲᱟᱜ ᱰᱤᱢᱟᱱᱰ ᱵᱟᱭ ᱢᱤᱫᱩᱜᱚᱜᱼᱟ᱾ ᱟᱯᱮ ᱡᱟᱦᱟᱸᱭ ᱡᱮ ᱫᱩᱢᱠᱟ ᱢᱮᱱᱟᱜ ᱯᱮᱭᱟ, ᱯᱟᱹᱠᱩᱲ ᱢᱮᱱᱟᱜ ᱯᱮᱭᱟ, ᱜᱳᱰᱰᱟ ᱢᱮᱱᱟᱜ ᱠᱚᱣᱟ, ᱵᱤᱦᱟᱨ ᱢᱮᱱᱟᱜ ᱯᱮᱭᱟ, ᱵᱤᱦᱟᱨ ᱫᱚ ᱱᱟᱜ ᱡᱟᱠ ᱟᱵᱚ ᱵᱟᱦᱨᱮᱭᱮᱱᱟ, ᱦᱮᱸ? ᱡᱟᱦᱟᱸ ᱛᱤᱱᱟᱹᱜ ᱜᱮ ᱚᱱᱛᱚᱛᱚ ᱡᱷᱟᱲᱠᱷᱚᱸᱰ ᱵᱷᱤᱛᱤᱨ ᱨᱮ ᱢᱮᱱᱟᱜ ᱯᱮᱭᱟ, ᱮᱨᱤᱭᱟ ᱮᱨᱤᱭᱟ ᱨᱮᱱᱟᱜ ᱯᱨᱚᱵᱞᱮᱢ ᱱᱤᱭᱮ ᱚᱞ ᱯᱮ, ᱟᱯᱮᱭᱟᱜ ᱰᱤᱢᱟᱱᱰ ᱱᱤᱭᱮ ᱚᱞ ᱯᱮ, ᱚᱞ ᱯᱮ, ᱡᱚᱢᱟ ᱮᱢᱟᱭ ᱯᱮ᱾ ᱱᱤᱭᱟᱹ ᱥᱩᱡᱳᱜᱽ ᱠᱟᱱ ᱛᱟᱯᱮᱭᱟ, ᱦᱮᱸ ᱥᱮ? ᱪᱚᱞᱚ ᱴᱷᱤᱠ ᱜᱮᱭᱟ, ᱚᱱᱛᱮ ᱫᱚ ᱤᱱᱟᱹᱜ ᱜᱮ, ᱚᱱᱟ ᱫᱚ ᱟᱯᱮ ᱩᱭᱦᱟᱹᱨ ᱯᱮ, ᱩᱭᱦᱟᱹᱨᱟᱫ ᱯᱮᱭᱟᱹᱧ ᱥᱩᱫᱷᱩ᱾ ᱤᱧᱟᱹᱜ ᱫᱚ ᱟᱨ ᱴᱷᱤᱠ ᱜᱮᱭᱟ, ᱱᱚᱣᱟ ᱪᱮᱠᱟ ᱧᱟᱢᱚᱜᱼᱟ ᱯᱨᱚᱡᱮᱠᱴ, ᱪᱮᱫ ᱞᱮᱠᱟ ᱵᱚ ᱠᱚᱨᱟᱣᱟ, ᱤᱧ ᱦᱚᱸ ᱠᱤᱪᱷᱩ ᱫᱩᱧ ᱵᱟᱲᱟᱭᱟ, ᱡᱚᱛᱚ ᱫᱚ ᱵᱟᱹᱧ ᱵᱟᱲᱟᱭᱟ᱾ ᱱᱚᱣᱟ ᱱᱤᱭᱟᱹ ᱠᱮᱞᱟᱥ ᱨᱮ